ᱦᱟᱭ ᱯᱷᱨᱮᱱᱰᱥ᱾ ᱦᱟᱭ᱾ ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱛᱮᱦᱮᱧ ᱫᱚ ᱥᱟᱱᱟᱢ ᱠᱚᱜᱮ ᱵᱚᱱ ᱵᱟᱲᱟᱭᱟ, ᱨᱳᱵᱵᱟᱨ ᱠᱟᱱᱟ, ᱢᱮᱱᱫᱚ ᱥᱚᱱᱰᱮ ᱠᱟᱱᱟ᱾ ᱦᱳᱭ᱾ ᱥᱚᱱᱰᱮ ᱫᱤᱱ ᱨᱮᱫᱚ ᱦᱟᱸᱜ ᱟᱹᱰᱤᱜᱟᱱ ᱦᱚᱲ ᱫᱚ ᱦᱟᱸᱜ ᱰᱤᱭᱩᱴᱤ ᱠᱚ ᱵᱟᱝ ᱠᱚ ᱪᱟᱞᱟᱣ ᱟᱠᱟᱱᱟ, ᱚᱲᱟᱜ ᱠᱚᱨᱮ ᱢᱮᱱᱟᱜ ᱵᱚᱱᱟ ᱦᱟᱸᱜ᱾ ᱛᱚ ᱚᱱᱠᱟᱜᱮ ᱟᱹᱞᱤᱧ ᱯᱟᱦᱴᱟ ᱠᱷᱚᱱ ᱦᱚᱸ ᱛᱮᱦᱮᱧᱟᱜ ᱰᱤᱭᱩᱴᱤ ᱫᱚ ᱦᱟᱸᱜ ᱚᱯᱷ ᱜᱮ ᱛᱟᱹᱞᱤᱧᱟ᱾ ᱦᱳᱭ᱾ ᱚᱱᱟ ᱠᱷᱟᱹᱛᱤᱨ ᱛᱮᱦᱮᱧ ᱫᱚ ᱦᱟᱸᱜ ᱟᱯᱮ ᱠᱚᱣᱟᱜ ᱥᱟᱱᱟᱢ ᱦᱚᱲ ᱡᱟᱦᱟᱸ ᱛᱤᱱᱟᱹᱜ ᱫᱩᱞᱟᱹᱲ ᱯᱮ ᱮᱢ ᱠᱟᱣᱟᱫ ᱞᱤᱧᱟ, ᱡᱟᱦᱟᱸ ᱛᱤᱱᱟᱹᱜ ᱯᱮ ᱠᱚᱢᱮᱱᱴ ᱵᱟᱲᱟ ᱠᱟᱜᱼᱟ ᱦᱟᱸᱜ, ᱢᱮᱱᱫᱚ ᱡᱟᱹᱥᱛᱤ ᱫᱤᱱᱟᱜ ᱫᱚ ᱵᱟᱝᱟ, 7 ᱫᱤᱱ ᱵᱷᱤᱛᱤᱨ ᱨᱮᱱᱟᱜ ᱠᱚᱢᱮᱱᱴ ᱦᱟᱸᱜ ᱠᱤᱪᱷᱤ ᱠᱟᱞᱮᱠᱥᱚᱱ ᱦᱩᱭᱩᱜ ᱠᱟᱱᱟ᱾ ᱟᱨ ᱚᱱᱟ ᱠᱚ ᱦᱟᱸᱜ ᱠᱤᱪᱷᱤ ᱯᱟᱲᱦᱟᱣ ᱠᱟᱛᱮᱫ ᱞᱤᱧ ᱟᱸᱡᱚᱢ ᱟᱯᱮᱭᱟ, ᱚᱠᱚᱭ ᱠᱚ ᱚᱠᱟ ᱞᱮᱠᱟ ᱠᱚ ᱠᱚᱢᱮᱱᱴ ᱠᱟᱜᱼᱟ, ᱟᱨ ᱚᱱᱟ ᱠᱚᱨᱮᱱᱟᱜ ᱛᱮᱞᱟ ᱦᱟᱸᱜ ᱞᱤᱧ ᱮᱢᱟ, ᱥᱮ ᱪᱮᱫ? ᱦᱳᱭ᱾ ᱟᱨ ᱱᱚᱝᱠᱟ ᱡᱩᱫᱤ ᱦᱟᱸᱜ ᱯᱮ ᱠᱚᱢᱮᱱᱴ ᱤᱫᱤ ᱛᱟᱵᱚᱱᱟ, ᱛᱚᱵᱮ ᱱᱮᱠᱥᱴ ᱥᱚᱱᱰᱮ ᱛᱮ ᱟᱨᱦᱚᱸ ᱚᱱᱠᱟ ᱜᱮ ᱱᱚᱣᱟ ᱥᱚᱱᱰᱮ ᱠᱷᱚᱱ ᱟᱨ ᱥᱚᱱᱰᱮ ᱛᱮ ᱡᱟᱦᱟᱸ ᱛᱤᱱᱟᱹᱜ ᱜᱮ ᱦᱟᱸᱜ ᱠᱚᱢᱮᱱᱴ ᱦᱤᱡᱩᱜᱼᱟ, ᱚᱱᱟ ᱠᱚᱦᱚᱸ ᱠᱤᱪᱷᱤ ᱠᱚᱵᱷᱟᱨ ᱵᱟᱠᱷᱨᱟ ᱞᱤᱧ ᱪᱮᱥᱴᱟᱭᱟ᱾ ᱪᱮᱫᱟᱜ ᱥᱮ ᱟᱹᱰᱤᱜᱟᱱ ᱵᱷᱤᱰᱤᱭᱳ ᱢᱟ ᱯᱨᱟᱭ ᱟᱲᱟᱜ ᱦᱩᱭᱩᱜ ᱠᱟᱱ ᱜᱮᱭᱟ, ᱟᱹᱰᱤᱜᱟᱱ ᱠᱚᱢᱮᱱᱴ ᱦᱤᱡᱩᱜ ᱠᱟᱱᱟ, ᱡᱷᱚᱛᱚ ᱨᱮᱱᱟᱜ ᱛᱮᱞᱟ ᱮᱢ ᱦᱚᱸ ᱢᱩᱥᱠᱤᱞᱚᱜ ᱠᱟᱱᱟ᱾ ᱦᱳᱭ᱾ ᱚᱱᱟ ᱠᱷᱟᱹᱛᱤᱨ ᱠᱤᱪᱷᱤ 7 ᱫᱤᱱ ᱵᱷᱤᱛᱤᱨ ᱨᱮᱱᱟᱜ ᱠᱟᱞᱮᱠᱥᱚᱱ ᱠᱟᱛᱮᱫ ᱦᱟᱸᱜ ᱮᱢ ᱦᱩᱭᱩᱜ ᱠᱟᱱᱟ᱾ ᱛᱚ ᱱᱤᱭᱟᱹ ᱫᱷᱟᱣ ᱠᱷᱚᱱ ᱯᱞᱟᱱ ᱦᱩᱭᱩᱜ ᱠᱟᱱᱟ ᱡᱮ ᱱᱮᱠᱥᱴ ᱥᱚᱱᱰᱮ ᱛᱮ ᱦᱟᱸᱜ ᱟᱨᱦᱚᱸ ᱚᱱᱠᱟ ᱜᱮ ᱦᱟᱸᱜ ᱠᱚᱢᱮᱱᱴ ᱯᱟᱲᱦᱟᱣ ᱦᱩᱭᱩᱜᱼᱟ, ᱥᱮ ᱪᱮᱫ? ᱦᱳᱭ᱾ ᱤᱱᱟᱹ ᱠᱷᱟᱱ ᱫᱚ ᱯᱟᱞᱮ ᱦᱟᱸᱜ ᱡᱚᱛᱚ ᱦᱚᱲᱟᱜ ᱢᱚᱱᱮ ᱨᱮᱦᱚᱸ ᱨᱟᱹᱥᱠᱟᱹ ᱦᱤᱡᱩᱜᱼᱟ, ᱵᱟᱠᱷᱟᱡ ᱠᱚ ᱞᱟᱹᱭᱟ, ᱠᱚᱢᱮᱱᱴ ᱮᱫᱼᱟ ᱞᱮ, ᱠᱚᱢᱮᱱᱴ ᱵᱟᱹᱠᱤᱱ ᱨᱮᱥᱯᱚᱱᱥ ᱮᱫᱼᱟ᱾ ᱦᱳᱭ᱾ ᱛᱚ ᱢᱚᱴᱟᱢᱩᱴᱤ ᱛᱮᱦᱮᱧᱟᱜ ᱠᱚᱢᱮᱱᱴ ᱥᱮᱠᱥᱚᱱ ᱨᱮ ᱦᱟᱸᱜ ᱯᱩᱭᱞᱩ ᱠᱷᱚᱡ ᱞᱤᱧ ᱥᱴᱟᱨᱴᱟ, ᱡᱟᱦᱟᱸ ᱛᱤᱱᱟᱹᱜ ᱦᱟᱸᱜ ᱞᱤᱧ ᱠᱚᱵᱷᱟᱨ ᱫᱟᱲᱮᱭᱟᱜ ᱠᱟᱱᱟ ᱟᱨ ᱚᱠᱚᱭ ᱠᱚᱣᱟᱜ ᱦᱟᱸᱜ ᱧᱩᱛᱩᱢ ᱠᱚ ᱵᱟᱹᱞᱤᱧ ᱢᱮᱱ ᱥᱚᱫᱚᱨ ᱫᱟᱲᱮᱭᱟᱜᱼᱟ, ᱛᱚᱵᱮ ᱫᱚ ᱦᱟᱸᱜ ᱤᱠᱟᱹ ᱞᱤᱧ ᱠᱷᱚᱡᱚᱜᱼᱟ᱾ ᱟᱨ ᱚᱠᱟ ᱠᱚ ᱦᱟᱸᱜ ᱞᱤᱧ ᱞᱟᱹᱭ ᱥᱚᱫᱚᱨᱮᱜᱼᱟ, ᱚᱱᱟ ᱢᱟ ᱟᱹᱰᱤ ᱱᱟᱯᱟᱭ ᱠᱟᱛᱷᱟ᱾ ᱦᱳᱭ᱾ ᱛᱚ ᱯᱩᱭᱞᱩ ᱛᱮᱦᱮᱧ ᱡᱟᱦᱟᱸ ᱵᱷᱤᱰᱤᱭᱳ ᱟᱲᱟᱜ ᱦᱩᱭ ᱞᱮᱱᱟ ᱥᱮᱛᱟᱜ, ᱚᱱᱟ ᱨᱮᱱᱟᱜ ᱴᱟᱭᱴᱮᱞ ᱛᱟᱦᱮᱸ ᱠᱟᱱᱟ ᱵᱟᱡᱟᱨ ᱠᱩᱲᱤ ᱫᱩᱞᱟᱹᱲ, ᱥᱮ ᱵᱟᱝ? ᱦᱳᱭ᱾ ᱵᱟᱡᱟᱨ ᱠᱩᱲᱤ ᱫᱩᱞᱟᱹᱲ᱾ ᱛᱚ ᱱᱚᱣᱟ ᱨᱮ ᱦᱟᱸᱜ ᱱᱤᱛ ᱫᱷᱟᱹᱵᱤᱡ ᱛᱮ ᱠᱟᱹᱴᱤᱡ ᱞᱤᱧ ᱧᱮᱞ ᱧᱚᱜᱮᱜᱼᱟ, ᱱᱚᱣᱟ ᱨᱮ ᱱᱤᱛ ᱫᱷᱟᱹᱵᱤᱡ ᱛᱮ ᱦᱟᱸᱜ 11 ᱞᱳᱠ ᱠᱚ ᱠᱚᱢᱮᱱᱴ ᱠᱟᱜᱼᱟ᱾ ᱛᱚ ᱪᱮᱫ ᱠᱚᱠᱚ ᱠᱚᱢᱮᱱᱴ ᱠᱟᱜᱼᱟ, ᱚᱱᱟ ᱱᱟᱥᱮᱱᱟᱜ ᱵᱚᱱ ᱧᱮᱞ ᱧᱚᱜᱟ᱾ ᱛᱚ ᱢᱤᱫᱴᱟᱝ ᱠᱚᱢᱮᱱᱴ ᱦᱩᱭᱩᱜ ᱠᱟᱱᱟ ᱡᱤᱣᱤ ᱜᱟᱛᱮ ᱯᱨᱚᱰᱟᱠᱥᱚᱱ ᱟᱨ ᱟᱨ ᱴᱩᱰᱩ, ᱩᱱᱠᱤᱱ ᱠᱤᱱ ᱠᱚᱢᱮᱱᱴ ᱠᱟᱜᱼᱟ, ᱟᱹᱰᱤ ᱱᱟᱯᱟᱭ ᱠᱚᱢᱮᱰᱤ ᱵᱷᱤᱰᱤᱭᱳ᱾ ᱟᱹᱰᱤ ᱟᱹᱰᱤ ᱥᱟᱨᱦᱟᱣ ᱠᱚᱢᱮᱱᱴ ᱵᱟᱠᱷᱨᱟ ᱛᱮ, ᱟᱹᱰᱤ ᱱᱟᱯᱟᱭ ᱠᱚᱢᱮᱰᱤ ᱵᱷᱤᱰᱤᱭᱳ, ᱟᱹᱰᱤ ᱵᱤᱱ ᱠᱩᱥᱤ ᱠᱟᱣᱟᱜ ᱠᱷᱟᱹᱛᱤᱨ᱾ ᱛᱚ ᱢᱤᱨᱡᱟ ᱢᱩᱨᱢᱩ ᱚᱯᱷᱤᱥᱤᱭᱟᱞ ᱠᱤᱱ ᱠᱚᱢᱮᱱᱴ ᱠᱟᱜᱼᱟ, ᱱᱟᱭᱤᱥ ᱵᱷᱤᱰᱤᱭᱳ᱾ ᱟᱹᱰᱤ ᱵᱮᱥ, ᱟᱹᱵᱤᱱ ᱦᱚᱸ ᱟᱹᱰᱤ ᱟᱹᱰᱤ ᱥᱟᱨᱦᱟᱣ᱾ ᱦᱳᱭ᱾ ᱥᱴᱟᱭᱞᱤᱥᱴ ᱵᱚᱭᱮᱡᱽ ᱮ ᱠᱚᱢᱮᱱᱴ ᱠᱟᱜᱼᱟᱭ, ᱱᱟᱭᱤᱥ ᱵᱷᱤᱰᱤᱭᱳ᱾ ᱛᱟᱯᱚᱨᱮ ᱨᱚᱧᱡᱤᱛ ᱦᱟᱸᱥᱫᱟ ᱫᱚ ᱠᱷᱟᱹᱞᱤ ᱞᱟᱭᱤᱠ ᱱᱚᱝᱠᱟ ᱠᱟᱜᱼᱟᱭ ᱦᱟᱸᱜ᱾ ᱚᱱᱟ ᱥᱟᱞᱟᱜ ᱛᱮ ᱪᱩᱱᱩ ᱥᱚᱨᱮᱱ, ᱵᱟᱦᱟᱫᱩᱨ ᱫᱟᱫᱟ, ᱵᱟᱡᱟᱨ ᱠᱩᱲᱤ ᱫᱚ ᱟᱹᱰᱤ ᱠᱚ ᱨᱟᱹᱜᱤ ᱜᱮᱭᱟ᱾ ᱥᱟᱹᱨᱤᱜᱮ ᱵᱟᱡᱟᱨ ᱠᱩᱲᱤ ᱠᱚᱫᱚ ᱠᱚ ᱨᱟᱹᱜᱤ ᱜᱮᱭᱟ᱾ ᱟᱨ ᱵᱟᱝ ᱪᱤᱱᱦᱟᱹᱯ ᱠᱟᱛᱮ ᱡᱩᱫᱤ ᱟᱵᱚ ᱴᱟᱴᱠᱟ ᱪᱤᱱᱦᱟᱹᱯ ᱥᱟᱱᱟ ᱵᱚᱱᱟ, ᱠᱤ ᱦᱟᱱᱛᱮ ᱱᱟᱛᱮ ᱵᱚᱱ ᱨᱚᱲᱟ, ᱱᱤᱦᱟᱹᱛᱤ ᱡᱟᱦᱟᱸᱭ ᱠᱩᱲᱤ ᱦᱚᱸᱭ ᱨᱟᱹᱜᱤᱜ ᱜᱮᱭᱟᱭ, ᱵᱟᱡᱟᱨ ᱠᱩᱲᱤ ᱢᱮᱱᱛᱮ ᱫᱚ ᱵᱟᱝᱟ, ᱟᱹᱛᱩ ᱨᱮᱱ ᱠᱩᱲᱤ ᱦᱚᱸᱠᱚ ᱨᱟᱹᱜᱤᱜ ᱜᱮᱭᱟ᱾ ᱦᱳᱭ᱾ ᱠᱟᱹᱴᱤᱡ ᱡᱩᱫᱤ ᱪᱤᱱᱦᱟᱹᱯ ᱠᱚ ᱛᱟᱦᱮᱱ ᱠᱷᱟᱱ ᱫᱚ ᱚᱱᱟ ᱨᱮᱫᱚ ᱵᱟᱠᱚ ᱨᱟᱹᱜᱤᱜᱼᱟ᱾ ᱛᱚ ᱡᱟᱦᱟᱸ ᱞᱮᱠᱟ ᱱᱚᱣᱟ ᱥᱴᱳᱨᱤ ᱨᱮ ᱥᱚᱫᱚᱨ ᱦᱩᱭ ᱟᱠᱟᱱᱟ, ᱛᱚ ᱵᱟᱝ ᱪᱤᱱᱦᱟᱹᱯ ᱵᱟᱞᱟ, ᱢᱮᱱᱫᱚ ᱪᱤᱱᱦᱟᱹᱯ ᱵᱟᱹᱱᱩᱜ ᱞᱤᱧᱟ, ᱪᱟᱞᱟᱣ ᱠᱟᱛᱮ ᱨᱚᱯᱚᱲ ᱥᱟᱱᱟᱭᱮᱫ ᱞᱤᱧᱟ, ᱚᱱᱟ ᱠᱷᱟᱹᱛᱤᱨ ᱛᱚ ᱛᱷᱟᱯᱟ ᱢᱟᱞᱤᱧ ᱡᱚᱢ ᱠᱟᱜᱼᱟ ᱦᱟᱸᱜ᱾ ᱛᱚ ᱰᱩᱢᱠᱟᱹ ᱠᱨᱤᱭᱮᱥᱚᱱ ᱠᱤᱱ ᱠᱚᱢᱮᱱᱴ ᱠᱟᱜᱼᱟ, ᱜᱩᱰ ᱢᱚᱨᱱᱤᱝ ᱫᱟᱫᱟ, ᱟᱹᱰᱤ ᱟᱹᱰᱤ ᱥᱟᱹᱜᱩᱱ ᱥᱮᱛᱟᱜ᱾ ᱛᱚ ᱥᱩᱵᱷᱟᱥ ᱢᱟᱨᱰᱤ ᱚᱯᱷᱤᱥᱤᱭᱟᱞ, ᱱᱟᱭᱤᱥ᱾ ᱥᱩᱢᱤ ᱢᱩᱨᱢᱩ ᱠᱷᱟᱹᱞᱤ ᱠᱤᱱ ᱞᱟᱭᱤᱠ ᱠᱟᱜᱼᱟ᱾ ᱵᱟᱥᱩᱫᱮᱵ ᱴᱩᱰᱩ, ᱵᱟᱥᱩᱫᱮᱵ ᱴᱩᱰᱩ, ᱥᱩᱯᱚᱨ᱾ ᱴᱩᱰᱩ ᱨᱩᱥᱤᱠᱟ ᱚᱯᱷᱤᱥᱤᱭᱟᱞ, ᱜᱩᱰ ᱢᱚᱨᱱᱤᱝ ᱵᱤ ᱫᱟᱫᱟ᱾ ᱥᱩᱠᱷᱮᱱ ᱦᱟᱸᱥᱫᱟ, ᱟᱹᱰᱤ ᱱᱟᱯᱟᱭ ᱵᱷᱤᱰᱤᱭᱳ᱾ ᱛᱚ ᱢᱚᱴᱟᱢᱩᱴᱤ ᱱᱩᱠᱩ ᱠᱚ ᱱᱚᱣᱟ ᱵᱷᱤᱰᱤᱭᱳ ᱨᱮ ᱦᱟᱸᱜ ᱠᱚ ᱠᱚᱢᱮᱱᱴ ᱠᱟᱜᱼᱟ, ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱛᱚ ᱱᱮᱠᱥᱴ ᱵᱷᱤᱰᱤᱭᱳ ᱛᱮᱵᱚᱱ ᱪᱟᱞᱟᱜᱼᱟ, ᱦᱚᱞᱟᱱᱟᱜ ᱵᱷᱤᱰᱤᱭᱳ᱾ ᱦᱚᱞᱟ ᱞᱤᱧ ᱟᱲᱟᱜ ᱞᱮᱜᱼᱟ ᱯᱩᱥᱯᱟ 2᱾ ᱯᱩᱥᱯᱟ 2 ᱨᱮ ᱪᱮᱫ ᱠᱚᱠᱚ ᱠᱚᱢᱮᱱᱴ ᱠᱟᱜᱼᱟ ᱠᱟᱹᱴᱤᱡ ᱧᱮᱞ ᱦᱩᱭᱩᱜᱼᱟ᱾ ᱛᱚ ᱯᱩᱥᱯᱟ 2 ᱨᱮᱱᱟᱜ ᱠᱚᱢᱮᱱᱴ ᱦᱩᱭᱩᱜ ᱠᱟᱱᱟ, 36ᱴᱤ ᱠᱚᱢᱮᱱᱴ ᱦᱟᱸᱜ ᱮ ᱥᱳᱭᱮᱜᱼᱟᱭ ᱱᱚᱣᱟ ᱨᱮ᱾ ᱛᱚ ᱜᱩᱰ ᱢᱚᱨᱱᱤᱝ ᱵᱟᱦᱟᱫᱩᱨ ᱫᱟ, ᱥᱟᱱᱛᱟᱲᱤ SF production ᱠᱤᱱ ᱠᱚᱢᱮᱱᱴ ᱠᱟᱜᱼᱟ᱾ ᱛᱚ ᱞᱚᱠᱷᱢᱚᱬ ᱢᱩᱨᱢᱩ ᱛᱟᱹᱠᱤᱱ ᱠᱤᱱ ᱠᱚᱢᱮᱱᱴ ᱠᱟᱜᱼᱟ, ᱵᱟᱦᱟᱫᱩᱨ ᱫᱟᱫᱟ, your getup is super. ᱢᱟᱱᱮ ᱯᱩᱥᱯᱟ 2 ᱨᱮᱱᱟᱜ ᱜᱮᱴᱚᱯ ᱦᱟᱸᱜ ᱟᱹᱰᱤ ᱠᱤᱱ ᱠᱩᱥᱤ ᱠᱟᱣᱟ᱾ ᱜᱮᱴᱚᱯ is super ᱠᱤᱱ ᱚᱞ ᱠᱟᱜᱼᱟ ᱞᱚᱠᱷᱢᱚᱬ ᱢᱩᱨᱢᱩ ᱛᱟᱹᱠᱤᱱ, ᱟᱹᱰᱤ ᱟᱹᱰᱤ ᱥᱟᱨᱦᱟᱣ᱾ ᱟᱨ ᱴᱷᱟᱠᱩᱨ ᱢᱟᱨᱰᱤ ᱛᱟᱹᱠᱤᱱ ᱠᱤᱱ ᱠᱚᱢᱮᱱᱴ ᱠᱟᱜᱼᱟ, ᱵᱤᱨᱟᱯᱯᱟᱱ ᱨᱤᱭᱮᱞ ᱦᱤᱥᱴᱳᱨᱤ᱾ ᱵᱤᱨᱟᱯᱯᱟᱱ, ᱵᱤᱨᱟᱯᱯᱟᱱ ᱫᱚᱭ ᱦᱩᱭᱩᱜ ᱠᱟᱱᱟᱭ ᱡᱚᱝᱜᱚᱞ ᱫᱚᱥᱩ, ᱡᱟᱦᱟᱸᱭ ᱵᱤᱨ ᱨᱮ ᱛᱟᱦᱮᱸ ᱠᱟᱱᱟᱭ, ᱦᱟᱹᱛᱤ ᱰᱟᱴᱟᱭ ᱟᱹᱠᱷᱨᱤᱧᱮᱫ ᱛᱟᱦᱮᱸᱜ ᱟᱭ᱾ ᱛᱚ ᱩᱱᱤ ᱵᱤᱨᱟᱯᱯᱟᱱᱟᱜ ᱧᱩᱛᱩᱢ ᱦᱟᱸᱜ ᱱᱚᱰᱮ ᱠᱤᱱ ᱥᱟᱵ ᱠᱟᱜᱼᱟ᱾ ᱟᱹᱰᱤ ᱟᱹᱰᱤ ᱥᱟᱨᱦᱟᱣ ᱴᱷᱟᱹᱠᱩᱨ ᱢᱟᱨᱰᱤ ᱜᱚᱢᱠᱮ ᱛᱟᱹᱠᱤᱱ᱾ ᱛᱚ ᱱᱚᱰᱮ ᱦᱟᱸᱜ ᱵᱤᱥᱥᱚᱡᱤᱛ ᱦᱟᱸᱥᱫᱟ ᱜᱚᱢᱠᱮ ᱛᱟᱹᱠᱤᱱ ᱠᱤᱱ ᱠᱚᱢᱮᱱᱴ ᱠᱟᱜᱼᱟ, ᱪᱟᱢᱯᱟᱫᱤ, ᱟᱢᱟᱜ ᱵᱷᱚᱭᱮᱥ ᱟᱹᱰᱤ ᱱᱟᱯᱟᱭ ᱟᱨ ᱧᱮᱞ ᱛᱮᱦᱚᱸ ᱟᱹᱰᱤ ᱪᱚᱨᱚᱠᱮᱢ ᱧᱮᱞᱚᱜ ᱠᱟᱱᱟ᱾ ᱟᱹᱰᱤ ᱟᱹᱰᱤ ᱥᱟᱨᱦᱟᱣ᱾ ᱛᱚ ᱪᱟᱢᱯᱟᱫᱤ ᱫᱚ ᱦᱟᱸᱜ ᱱᱩᱠᱤᱱ ᱨᱟᱱᱟ ᱛᱟᱹᱠᱤᱱ᱾ ᱛᱚ ᱪᱟᱢᱯᱟᱫᱤ ᱢᱮᱱᱛᱮ ᱦᱟᱸᱜ ᱯᱩᱥᱯᱟ 2 ᱨᱮᱠᱤᱱ ᱧᱩᱛᱩᱢ ᱞᱮᱱᱟ, ᱯᱩᱥᱯᱟ ᱨᱮ ᱦᱟᱸᱜ ᱠᱤᱱ ᱧᱩᱛᱩᱢ ᱟᱠᱟᱱᱟ᱾ ᱛᱚ ᱡᱤᱛᱮᱱ ᱦᱟᱸᱥᱫᱟ ᱚᱯᱷᱤᱥᱤᱭᱟᱞ ᱟᱹᱰᱤ ᱱᱟᱯᱟᱭ ᱠᱚᱢᱮᱰᱤ ᱠᱤᱱ ᱠᱚᱢᱮᱱᱴ ᱠᱟᱜᱼᱟ, ᱥᱴᱟᱭᱞᱤᱥ ᱞᱤᱥᱴ ᱵᱚᱭᱮᱥ ᱵᱷᱮᱨᱤ ᱱᱟᱭᱤᱥ ᱠᱤᱱ ᱠᱚᱢᱮᱱᱴ ᱠᱟᱜᱼᱟ᱾ ᱯᱩᱥᱯᱟ ᱥᱚᱨᱮᱱ ᱛᱤᱠᱤᱱ ᱠᱤᱱ ᱠᱚᱢᱮᱱᱴ ᱠᱟᱜᱼᱟ, ᱟᱹᱠᱤᱱᱟᱜ ᱧᱩᱛᱩᱢ ᱦᱚᱸ ᱯᱩᱥᱯᱟ᱾ ᱛᱚ ᱟᱹᱰᱤ ᱱᱮᱪᱟᱨᱟᱞ ᱠᱚᱢᱮᱰᱤ, ᱟᱹᱰᱤ ᱟᱹᱰᱤ ᱥᱟᱨᱦᱟᱣ᱾ ᱡᱟᱭᱦᱳᱠ, ᱩᱱᱠᱤᱱᱟᱜ ᱧᱩᱛᱩᱢ ᱦᱚᱸ ᱢᱤᱫᱴᱟᱝ ᱦᱮᱱᱟᱜ ᱟᱠᱟᱜᱼᱟ᱾ ᱦᱳᱭ᱾ ᱟᱹᱞᱤᱧ ᱞᱤᱧ ᱵᱷᱟᱹᱵᱤ ᱞᱮᱜᱼᱟ ᱯᱩᱥᱯᱟ ᱧᱩᱛᱩᱢ ᱦᱚᱲ ᱫᱚ ᱟᱵᱚ ᱥᱟᱱᱛᱟᱲ ᱠᱚᱨᱮ ᱫᱚ ᱯᱟᱞᱮ ᱵᱟᱹᱱᱩᱜ ᱠᱚᱣᱟ, ᱢᱮᱱᱠᱷᱟᱱ ᱱᱚᱰᱮ ᱦᱟᱸᱜ ᱯᱩᱥᱯᱟ ᱥᱚᱨᱮᱱ ᱢᱤᱫᱴᱟᱝ ᱦᱮᱱᱟᱜ ᱠᱤᱱᱟ ᱟᱨ ᱟᱹᱞᱤᱧ ᱦᱚᱸᱞᱤᱧ ᱧᱩᱛᱩᱢ ᱞᱮᱱᱟ ᱚᱱᱟᱨᱮ ᱯᱩᱥᱯᱟ ᱥᱚᱨᱮᱱ᱾ ᱟᱫᱚ ᱦᱟᱸᱜ ᱱᱚᱣᱟ ᱫᱚ ᱯᱩᱥᱯᱟ ᱥᱚᱨᱮᱱ ᱡᱟᱦᱟᱸᱭ ᱠᱤᱱ ᱠᱚᱢᱮᱱᱴ ᱠᱟᱜᱼᱟ, ᱠᱩᱲᱤᱭᱟᱜ ᱥᱮ ᱠᱚᱲᱟᱣᱟᱜ ᱧᱩᱛᱩᱢ ᱠᱟᱱᱟ ᱵᱟᱹᱞᱤᱧ ᱵᱟᱰᱟᱭᱟ, ᱢᱮᱱᱠᱷᱟᱱ ᱟᱹᱰᱤ ᱱᱮᱪᱟᱨᱟᱞ ᱠᱚᱢᱮᱰᱤ ᱢᱮᱱᱛᱮ ᱠᱤᱱ ᱚᱞ ᱠᱟᱜᱼᱟ᱾ ᱟᱹᱰᱤ ᱟᱹᱰᱤ ᱥᱟᱨᱦᱟᱣ᱾ ᱦᱳᱭ᱾ ᱟᱨ ᱚᱱᱠᱟ ᱜᱮ ᱦᱟᱸᱜ ST Sitaram ᱴᱩᱰᱩ ᱛᱤᱠᱤᱱ ᱠᱤᱱ ᱠᱷᱟᱹᱞᱤ ᱢᱤᱫᱴᱟᱝ ᱪᱤᱱᱦᱟᱹ ᱠᱤᱱ ᱮᱢ ᱠᱟᱜᱼᱟ, ᱞᱟᱭᱤᱠ ᱪᱤᱱᱦᱟᱹ᱾ ᱦᱮᱢᱟᱞ ᱦᱟᱸᱥᱫᱟ, ᱛᱷᱟᱭᱚ ᱪᱤᱱᱦᱟᱹ, ᱱᱟᱭᱤᱥ᱾ ᱟᱹᱰᱤ ᱢᱚᱡᱽ ᱜᱮ ᱜᱚᱢᱠᱮ, ᱵᱤᱱᱳᱫ ᱠᱩᱢᱟᱨ ᱵᱟᱥᱠᱮ ᱛᱤᱠᱤᱱ ᱠᱤᱱ ᱠᱚᱢᱮᱱᱴ ᱠᱟᱜᱼᱟ᱾ ᱛᱟᱨᱯᱚᱨᱮ ᱚᱱᱠᱟ ᱜᱮ ᱟᱨᱦᱚᱸ ᱠᱚᱢᱮᱱᱴ, ᱨᱚᱵᱤ ᱢᱟᱨᱰᱤ ᱛᱤᱠᱤᱱ ᱠᱤᱱ ᱠᱚᱢᱮᱱᱴ ᱠᱟᱜᱼᱟ, ᱯᱩᱥᱯᱟ 3 ᱛᱤᱥ ᱦᱤᱡᱩᱜᱼᱟ? ᱯᱩᱥᱯᱟ 3 ᱫᱚ ᱮᱠᱪᱩᱭᱮᱞᱤ ᱵᱟᱝ ᱥᱩᱴᱤᱝ ᱦᱩᱭ ᱟᱠᱟᱱᱟ ᱟᱨ ᱯᱞᱟᱱ ᱦᱚᱸ ᱵᱟᱹᱱᱩᱜ ᱠᱟᱜᱼᱟ, ᱵᱟᱞᱮ ᱯᱞᱟᱱ ᱠᱟᱜᱼᱟ ᱦᱟᱸᱜ᱾ ᱦᱳᱭ᱾ ᱡᱩᱫᱤ ᱟᱯᱮ ᱯᱮ ᱪᱟᱦᱟᱭᱮᱫ ᱜᱮᱭᱟ ᱛᱚ ᱟᱜᱟᱢ ᱫᱤᱱ ᱨᱮ ᱦᱟᱸᱜ ᱧᱮᱞ ᱦᱩᱭᱩᱜᱼᱟ, ᱚᱱᱟ ᱥᱩᱴᱤᱝ ᱟᱞᱮ, ᱚᱱᱟ ᱵᱟᱠᱷᱨᱟ ᱠᱤᱪᱷᱩ ᱥᱴᱳᱨᱤ ᱵᱮᱱᱟᱣ ᱦᱩᱭᱩᱜᱼᱟ᱾ ᱦᱳᱭ᱾ ᱯᱩᱥᱯᱟ 3᱾ ᱛᱚ ᱵᱟᱭᱫᱷᱚᱨ ᱢᱩᱨᱢᱩ ᱛᱟᱹᱠᱤᱱ, ᱠᱳᱣᱟᱞᱤᱴᱤ ᱜᱮ ᱫᱟᱫᱟ, ᱵᱟᱭᱫᱷᱚᱨ ᱢᱩᱨᱢᱩ ᱛᱟᱹᱠᱤᱱ ᱠᱤᱱ ᱠᱚᱢᱮᱱᱴ ᱠᱟᱜᱼᱟ᱾ ᱚᱱᱠᱟᱜᱮ ᱞᱚᱞᱤᱛ ᱠᱩᱢᱟᱨ ᱢᱟᱨᱰᱤ, ᱥᱩᱯᱟᱨ ᱵᱷᱤᱰᱤᱭᱳ᱾ ᱩᱢᱮᱥ ᱢᱩᱨᱢᱩ, ᱜᱩᱰ ᱢᱚᱨᱱᱤᱝ ᱯᱷᱨᱮᱱᱰ, ᱟᱹᱰᱤ ᱱᱟᱯᱟᱭ ᱡᱤ ᱵᱟᱦᱟᱫᱩᱨ ᱫᱟᱫᱟ, ᱯᱩᱥᱯᱟ ᱥᱴᱳᱨᱤ᱾ ᱚᱱᱤᱞ ᱦᱮᱢᱵᱨᱚᱢ ᱛᱟᱹᱠᱤᱱ ᱠᱤᱱ ᱠᱚᱢᱮᱱᱴ ᱠᱟᱜᱼᱟ, ᱫᱟᱫᱟ ᱯᱩᱥᱯᱟ 3 ᱞᱚᱜᱚᱱ ᱟᱲᱟᱜᱽ ᱯᱮ, STV ᱵᱚᱭ, ᱩᱱᱠᱩ ᱠᱚ ᱠᱚᱢᱮᱱᱴ ᱠᱟᱜᱼᱟ ᱦᱟᱸᱜ, ᱫᱟᱫᱟ ᱯᱩᱥᱯᱟ 3 ᱞᱚᱜᱚᱱ ᱟᱲᱟᱜᱽ ᱯᱮ᱾ ᱛᱚ ᱯᱩᱥᱯᱟ 3 ᱟᱹᱣᱨᱤ ᱥᱩᱴᱤᱝᱚᱜᱼᱟ, ᱥᱩᱴᱤᱝ ᱞᱮᱠᱷᱟᱱ ᱞᱮ ᱟᱲᱟᱜ ᱠᱮ ᱜᱮᱭᱟ᱾ ᱛᱚ ᱵᱟᱝ ᱥᱩᱴᱤᱝ ᱟᱠᱟᱱ ᱛᱮ ᱵᱟᱞᱮ ᱟᱲᱟᱜᱮᱜᱼᱟ᱾ ᱦᱳᱭ᱾ ᱛᱚ ᱚᱱᱟ ᱞᱤᱧ ᱞᱟᱹᱭ ᱥᱚᱫᱚᱨ ᱠᱮᱜᱼᱟ᱾ ᱟᱨ ᱱᱚᱰᱮ ᱵᱤᱱᱳᱫ ᱠᱩᱢᱟᱨ ᱵᱟᱥᱠᱮ ᱛᱟᱹᱠᱤᱱ ᱠᱤᱱ ᱠᱚᱢᱮᱱᱴ ᱠᱟᱜᱼᱟ, ᱛᱚᱵᱮ ᱢᱤᱫᱴᱤᱡ ᱠᱟᱛᱷᱟ ᱵᱟᱰᱟᱭ ᱥᱟᱱᱟᱭᱮᱫ ᱞᱤᱧ ᱠᱟᱱᱟ ᱡᱮ ᱛᱟᱞᱟ ᱛᱟᱞᱟ ᱨᱮ ᱡᱟᱦᱟᱸ ᱢᱤᱭᱩᱡᱤᱠ ᱥᱟᱰᱮ ᱠᱟᱱ ᱛᱟᱦᱮᱸᱫ, ᱚᱱᱟ ᱫᱚ ᱚᱠᱟ ᱥᱮᱨᱮᱧ ᱠᱟᱱᱟ ᱜᱚᱢᱠᱮ? ᱟᱪᱪᱷᱟ, ᱵᱤᱱᱳᱫ ᱠᱩᱢᱟᱨ ᱵᱟᱥᱠᱮ ᱜᱚᱢᱠᱮ ᱛᱟᱹᱠᱤᱱ ᱠᱤᱱ ᱠᱚᱢᱮᱱᱴ ᱠᱟᱜᱼᱟ, ᱛᱟᱞᱟ ᱛᱟᱞᱟ ᱨᱮ ᱡᱚ ᱵᱮᱠᱜᱨᱟᱣᱩᱱᱰ ᱢᱤᱭᱩᱡᱤᱠ ᱵᱟᱡᱟᱜ ᱠᱟᱱᱟ, ᱚᱱᱟ ᱚᱠᱟ ᱥᱮᱨᱮᱧ ᱨᱮᱱᱟᱜ ᱠᱟᱱᱟ? ᱱᱚᱣᱟ ᱫᱚ ᱚᱱᱟ ᱥᱮᱨᱮᱧ ᱨᱮᱱᱟᱜ ᱠᱟᱱᱟ, ᱱᱚᱣᱟ ᱫᱚ ᱦᱩᱭᱩᱜ ᱠᱟᱱᱟ ᱥᱮᱠ ᱥᱮᱠ ᱯᱮ ᱟᱸᱡᱚᱢ ᱠᱟᱜᱼᱟ ᱥᱮ ᱵᱟᱝᱟ? ᱥᱟᱞᱤᱱᱤ ᱟᱨ ᱥᱟᱹᱜᱩᱱ ᱛᱟᱹᱠᱤᱱᱟᱜ ᱥᱮᱠ ᱥᱮᱠ ᱢᱤᱫᱴᱟᱝ ᱟᱞᱵᱟᱢ ᱨᱤᱞᱤᱡᱽ ᱟᱠᱟᱱᱟ᱾ ᱦᱳᱭ᱾ ᱚᱱᱮ ᱚᱱᱟ ᱥᱮᱠ ᱥᱮᱠ ᱨᱮᱱᱟᱜ ᱢᱤᱭᱩᱡᱤᱠ ᱠᱟᱱᱟ ᱱᱚᱣᱟ ᱫᱚ᱾ ᱟᱸᱡᱚᱢ ᱫᱟᱲᱮᱭᱟᱜᱼᱟ ᱯᱮ, ᱟᱹᱰᱤ ᱵᱮᱥ ᱥᱮᱨᱮᱧ ᱠᱟᱱᱟ, ᱵᱷᱟᱹᱜᱤ ᱠᱚ ᱧᱮᱞ ᱠᱟᱜᱼᱟ᱾ ᱫᱟᱫᱟ, ᱤᱨᱤᱞ ᱠᱩᱲᱤ ᱠᱚ ᱢᱮᱱᱟᱜ ᱠᱚᱣᱟ ᱪᱮ ᱵᱟᱝᱜᱮ? ᱠᱟᱹᱱᱦᱟᱹᱭ ᱦᱮᱢᱵᱨᱚᱢ ᱜᱚᱢᱠᱮ ᱛᱟᱹᱠᱤᱱ ᱠᱤᱱ ᱠᱚᱢᱮᱱᱴ ᱠᱟᱜᱼᱟ, ᱫᱟᱫᱟ, ᱤᱨᱤᱞ ᱠᱩᱲᱤ ᱠᱚ ᱢᱮᱱᱟᱜ ᱠᱚᱣᱟ ᱪᱮ ᱵᱟᱝᱟ? ᱱᱚᱣᱟ ᱫᱚ ᱯᱟᱨᱥᱚᱱᱟᱞ ᱞᱟᱭᱤᱯᱷ ᱵᱤᱥᱚᱭ ᱛᱮ ᱦᱟᱸᱜ ᱠᱤᱱ ᱠᱚᱢᱮᱱᱴ ᱠᱟᱜᱼᱟ᱾ ᱛᱚ ᱤᱨᱤᱞ ᱠᱩᱲᱤ ᱫᱚ ᱚᱱᱠᱟ ᱢᱟ ᱦᱟᱸᱜ ᱥᱟᱱᱟᱢ ᱠᱚᱨᱮᱱ ᱜᱮᱠᱚ ᱛᱟᱦᱮᱸ ᱠᱚᱜᱼᱟ, ᱢᱮᱱᱠᱷᱟᱱ ᱱᱤᱡᱚᱨ ᱟᱨ ᱵᱟᱝ ᱠᱤᱪᱷᱤ ᱵᱚᱝᱥᱚ ᱨᱤᱱ, ᱠᱤᱪᱷᱤ ᱟᱹᱛᱩ ᱠᱚᱨᱮᱱ, ᱚᱱᱮ ᱚᱱᱠᱟ ᱥᱟᱹᱜᱟᱹᱭ ᱛᱟᱦᱮᱸ ᱠᱚᱜᱼᱟ᱾ ᱦᱳᱭ᱾ ᱛᱚ ᱱᱤᱡᱚᱨ ᱞᱟᱹᱭ ᱞᱮᱠᱷᱟᱱ ᱫᱚ ᱦᱟᱸᱜ ᱱᱩᱠᱤᱱ ᱨᱟᱱᱚ ᱛᱟᱹᱠᱤᱱ ᱫᱚ ᱯᱩᱨᱟᱹ ᱦᱩᱰᱤᱧ ᱠᱤᱱ ᱠᱟᱱᱟ ᱠᱤᱱ, ᱚᱱᱟ ᱠᱷᱟᱹᱛᱤᱨ ᱱᱤᱡᱚᱨ ᱨᱤᱱ ᱫᱚ ᱦᱟᱸᱜ ᱵᱟᱹᱱᱩᱜ ᱠᱟᱜ ᱠᱚᱣᱟ, ᱢᱮᱱᱠᱷᱟᱱ ᱵᱚᱝᱥᱚ ᱠᱚᱨᱮᱱ ᱠᱤ ᱟᱹᱛᱩ ᱠᱚᱨᱮᱱ ᱚᱱᱠᱟ ᱠᱚᱫᱚ ᱦᱟᱸᱜ ᱠᱚ ᱢᱮᱱᱟᱜ ᱠᱟᱜ ᱠᱚᱜᱮᱭᱟ᱾ ᱦᱳᱭ᱾ ᱛᱚ ᱟᱹᱰᱤ ᱱᱟᱯᱟᱭ, ᱟᱹᱰᱤ ᱢᱚᱡᱽ, ᱟᱹᱰᱤ ᱱᱟᱯᱟᱭ ᱜᱮ ᱵᱟᱹᱵᱩ, ᱩᱱᱠᱤᱱᱟᱜ ᱪᱮᱱᱮᱞ ᱧᱩᱛᱩᱢ ᱟᱹᱰᱤ ᱱᱟᱯᱟᱭ ᱜᱮ ᱵᱟᱹᱵᱩ, ᱩᱱᱠᱤᱱ ᱠᱤᱱ ᱠᱚᱢᱮᱱᱴ ᱠᱟᱜᱼᱟ, ᱟᱹᱰᱤ ᱱᱟᱯᱟᱭ, ᱟᱹᱰᱤ ᱢᱚᱡᱽ ᱜᱮ ᱫᱟᱫᱟ᱾ ᱛᱚ MBG ᱯᱷᱩᱴᱟᱹᱣ ᱵᱟᱦᱟ ᱯᱨᱚᱰᱟᱠᱥᱚᱱ ᱠᱤᱱ ᱠᱚᱢᱮᱱᱴ ᱠᱟᱜᱼᱟ, ᱟᱨ ᱠᱟᱹᱴᱤᱡ ᱪᱮᱥᱴᱟᱭ ᱵᱤᱱ ᱵᱷᱟᱹᱜᱤ ᱠᱚᱢᱮᱰᱤ ᱞᱟᱹᱜᱤᱫ᱾ ᱛᱚ ᱪᱮᱥᱴᱟ ᱡᱟᱹᱨᱤ ᱪᱟᱹᱞᱩ ᱟᱠᱟᱱ ᱜᱮᱭᱟ, ᱟᱹᱞᱤᱧ ᱦᱚᱸᱞᱤᱧ ᱪᱮᱥᱴᱟᱭᱮᱫᱼᱟ᱾ ᱦᱳᱭ᱾ ᱟᱨ ᱪᱤᱠᱟᱹᱛᱮ ᱟᱯᱮ ᱯᱮ ᱞᱟᱸᱫᱟ ᱫᱟᱲᱮᱭᱟᱜᱼᱟ ᱟᱨ ᱪᱤᱠᱟᱹᱛᱮ ᱵᱷᱟᱹᱜᱤ ᱧᱚᱜ ᱞᱤᱧ ᱠᱚᱢᱮᱰᱤ ᱫᱟᱲᱮᱭᱟᱜᱼᱟ, ᱡᱮ ᱟᱹᱞᱤᱧ ᱡᱮ ᱵᱟᱹᱞᱤᱧ ᱪᱮᱥᱴᱟᱭᱮᱫᱼᱟ ᱚᱱᱟ ᱫᱚ ᱵᱟᱝᱟ, ᱡᱷᱚᱛᱚ ᱥᱴᱳᱨᱤ ᱨᱮᱜᱮ ᱠᱚᱢᱮᱰᱤ ᱰᱟᱞᱟᱣ ᱵᱟᱠᱷᱨᱟ ᱞᱤᱧ ᱪᱮᱥᱴᱟᱭᱮᱫᱼᱟ᱾ ᱛᱚ ᱢᱤᱢᱤᱫᱴᱟᱝ ᱫᱚ ᱚᱠᱟ ᱠᱚᱪᱚᱝ ᱠᱷᱩᱵ ᱵᱮᱥ ᱯᱮ ᱵᱩᱡᱷᱟᱹᱣᱮᱫᱼᱟ, ᱢᱤᱢᱤᱫᱴᱟᱝ ᱫᱚ ᱵᱮᱥ ᱵᱟᱯᱮ ᱵᱩᱡᱷᱟᱹᱣᱮᱫᱼᱟ, ᱢᱮᱱᱠᱷᱟᱱ ᱟᱹᱞᱤᱧ ᱫᱚᱞᱤᱧ ᱪᱮᱥᱴᱟᱭᱮᱫ ᱜᱮᱭᱟ᱾ ᱟᱨ ᱱᱚᱝᱠᱟ ᱜᱮ ᱦᱟᱸᱜ ᱪᱮᱥᱴᱟ ᱪᱟᱹᱞᱩ ᱠᱚᱜ ᱛᱟᱹᱞᱤᱧᱟ, ᱟᱯᱮ ᱦᱚᱸ ᱚᱱᱠᱟ ᱜᱮ ᱧᱮᱞ ᱛᱟᱵᱚᱱ ᱯᱮ, ᱨᱟᱹᱥᱠᱟᱹ ᱟᱯᱮ ᱯᱮ ᱵᱩᱡᱷᱟᱹᱣ ᱠᱷᱟᱱ ᱨᱟᱹᱥᱠᱟᱹ, ᱟᱹᱞᱤᱧ ᱦᱚᱸ ᱨᱟᱹᱥᱠᱟᱹ ᱞᱤᱧ ᱵᱩᱡᱷᱟᱹᱣᱟ᱾ ᱦᱳᱭ᱾ ᱛᱚ ᱱᱚᱜᱼᱚᱭ ᱱᱚᱝᱠᱟ ᱠᱟᱛᱷᱟ, ᱢᱚᱴᱟᱢᱩᱴᱤ ᱟᱹᱰᱤ ᱵᱷᱟᱹᱜᱤ ᱠᱚ ᱠᱚᱢᱮᱱᱴ ᱠᱟᱜᱼᱟ᱾ ᱟᱨ ᱢᱤᱫᱴᱟᱝ ᱵᱷᱤᱰᱤᱭᱳ ᱨᱮᱱᱟᱜ ᱠᱚᱢᱮᱱᱴ ᱞᱤᱧ ᱯᱟᱲᱦᱟᱣ ᱧᱚᱜᱟ, ᱚᱠᱛᱚ ᱠᱚ ᱪᱟᱞᱟᱣ ᱤᱫᱤᱜ ᱠᱟᱱᱟ, ᱵᱟᱹᱲᱛᱤ ᱤᱫᱤᱜ ᱠᱷᱟᱱ ᱦᱚᱸ ᱟᱨᱦᱚᱸ ᱱᱚᱣᱟ ᱦᱚᱸ ᱵᱟᱠᱚ ᱧᱮᱞᱟ ᱦᱟᱸᱜ᱾ ᱛᱚ ᱰᱟᱹᱵᱩᱝ, ᱤᱱᱟᱹ ᱢᱟᱲᱟᱝ ᱞᱤᱧ ᱮᱱᱮᱡ ᱞᱤᱧ ᱟᱲᱟᱜ ᱞᱮᱜᱼᱟ ᱢᱤᱫᱴᱟᱝ ᱰᱟᱹᱵᱩᱝ ᱮᱱᱮᱡ᱾ ᱯᱩᱥᱯᱟ ᱢᱟᱲᱟᱝ ᱨᱮ ᱢᱤᱫᱴᱟᱝ ᱞᱤᱧ ᱟᱯᱞᱳᱰ ᱞᱮᱜᱼᱟ, ᱠᱟᱯᱚᱭ ᱟᱹᱛᱩ ᱨᱮᱱᱟᱜ ᱰᱟᱹᱵᱩᱝ ᱮᱱᱮᱡ᱾ ᱛᱚ ᱱᱚᱜᱼᱚᱭ ᱱᱚᱣᱟ ᱪᱮᱛᱟᱱ ᱨᱮ ᱪᱮᱫ ᱠᱚ ᱠᱚᱢᱮᱱᱴ ᱦᱮᱱᱟᱜᱼᱟ, ᱚᱱᱟ ᱠᱟᱹᱴᱤᱡ ᱞᱤᱧ ᱯᱟᱲᱦᱟᱣ ᱧᱚᱜᱮᱜᱼᱟ᱾ ᱛᱚ ᱥᱤᱵᱩ ᱢᱩᱨᱢᱩ ᱛᱟᱹᱠᱤᱱ ᱠᱤᱱ ᱠᱚᱢᱮᱱᱴ ᱞᱮᱜᱼᱟ, "ᱥᱩᱯᱟᱨ ᱦᱤᱴ ᱰᱟᱹᱵᱩᱝ, ᱥᱩᱯᱟᱨ ᱦᱤᱴ ᱰᱟᱹᱵᱩᱝ, ᱟᱹᱰᱤ ᱵᱮᱥ᱾" ᱯᱩᱬᱜᱤ ᱢᱟᱨᱰᱤ ᱛᱟᱹᱠᱤᱱ ᱠᱤᱱ ᱠᱚᱢᱮᱱᱴ ᱠᱟᱜᱼᱟ, "ᱱᱟᱭᱤᱥ ᱫᱟᱫᱟ᱾" ᱛᱚ ᱢᱩᱨᱢᱩ ᱥᱨᱤᱨᱟᱢ ᱛᱟᱹᱠᱤᱱ ᱠᱤᱱ ᱠᱚᱢᱮᱱᱴ ᱠᱟᱜᱼᱟ, "ᱥᱩᱯᱟᱨ ᱰᱮᱱᱥ᱾" ᱪᱟᱢᱰᱟ ᱵᱞᱚᱜ, "ᱵᱷᱮᱨᱤ ᱱᱟᱭᱤᱥ" ᱠᱤᱱ ᱠᱚᱢᱮᱱᱴ ᱠᱟᱜᱼᱟ᱾ ᱵᱤᱞᱟᱹᱛ ᱠᱚᱲᱟ ᱠᱤᱱ ᱠᱚᱢᱮᱱᱴ ᱠᱟᱜᱼᱟ, "ᱯᱩᱨᱟᱹ ᱠᱟᱢᱟᱞ ᱦᱮ᱾" ᱚᱱᱠᱟᱜᱮ ᱟᱨᱦᱚᱸ ᱴᱩᱰᱩ ᱨᱩᱥᱤᱠᱟ ᱛᱟᱹᱠᱤᱱ ᱠᱤᱱ ᱠᱚᱢᱮᱱᱴ ᱠᱟᱜᱼᱟ, "ᱱᱟᱭᱤᱥ ᱫᱟᱫᱟ᱾" ᱫᱩᱞᱟ ᱢᱟᱹᱡᱷᱤ ᱚᱯᱷᱤᱥᱤᱭᱟᱞ ᱜᱚᱢᱠᱮ ᱛᱟᱹᱠᱤᱱ ᱵᱟᱰᱟᱭ ᱥᱟᱱᱟᱭᱮᱫ ᱠᱤᱱᱟ ᱱᱚᱰᱮ, ᱠᱟᱯᱚᱭ ᱫᱚ ᱟᱹᱵᱤᱱᱟᱜ ᱚᱲᱟᱜ ᱥᱮ ᱠᱷᱮᱲᱚ ᱧᱮᱞ ᱵᱤᱱ ᱦᱮᱡ ᱞᱮᱱᱟ? ᱛᱚ ᱫᱩᱞᱟ ᱢᱟᱹᱡᱷᱤ ᱚᱯᱷᱤᱥᱤᱭᱟᱞ ᱜᱚᱢᱠᱮ ᱛᱟᱹᱠᱤᱱ ᱱᱚᱣᱟ ᱵᱟᱰᱟᱭ ᱥᱟᱱᱟᱭᱮᱫ ᱠᱤᱱᱟ᱾ ᱛᱚ ᱠᱟᱯᱚᱭ ᱫᱚ ᱟᱹᱞᱤᱧ ᱫᱚ ᱚᱲᱟᱜ ᱫᱚ ᱵᱟᱝ ᱠᱟᱱ ᱛᱟᱹᱞᱤᱧᱟ, ᱚᱸᱰᱮ ᱫᱚ ᱠᱷᱮᱲᱚ ᱧᱮᱞ ᱜᱮᱞᱤᱧ ᱪᱟᱞᱟᱣ ᱞᱮᱱᱟ᱾ ᱛᱚ ᱡᱟᱛᱨᱟ ᱠᱚ ᱦᱩᱭᱩᱜ ᱠᱟᱱ ᱛᱟᱦᱮᱸᱫ, ᱚᱱᱟ ᱠᱷᱟᱹᱛᱤᱨ ᱧᱮᱧᱮᱞ ᱜᱮ ᱪᱟᱞᱟᱣ ᱦᱩᱭ ᱞᱮᱱᱟ᱾ ᱛᱚ ᱚᱱᱟ ᱟᱹᱭᱩᱵ ᱵᱮᱲᱟ ᱠᱚ ᱰᱟᱹᱵᱩᱝ ᱧᱚᱜ ᱠᱮᱫᱼᱟ ᱥᱮ, ᱚᱱᱟ ᱜᱮ ᱠᱟᱹᱴᱤᱡ ᱯᱷᱩᱴᱮᱡᱽ ᱠᱚ ᱩᱴᱷᱟᱹᱣ ᱵᱟᱲᱟ ᱦᱩᱭᱱᱟ᱾ ᱟᱨ ᱨᱚᱵᱤ ᱢᱟᱹᱡᱷᱤ ᱛᱟᱹᱠᱤᱱ ᱵᱟᱰᱟᱭ ᱥᱟᱱᱟᱭᱮᱫ ᱠᱤᱱᱟ, ᱚᱱᱟ ᱟᱹᱛᱩ ᱜᱮ ᱯᱟᱞᱮ ᱜᱳᱯᱤ ᱠᱟᱹᱱᱦᱟᱹᱭ ᱚᱯᱮᱨᱟ ᱨᱮᱭᱟᱜ ᱠᱮᱢᱯᱚᱥ, ᱢᱟᱱᱮ ᱠᱮᱢᱯ ᱠᱟᱱᱟ ᱦᱟᱸᱜ᱾ ᱥᱟᱹᱨᱤ ᱠᱟᱛᱷᱟ ᱜᱮ, ᱨᱚᱵᱤ ᱢᱟᱹᱡᱷᱤ ᱜᱚᱢᱠᱮ ᱛᱟᱹᱠᱤᱱ ᱡᱟᱦᱟᱸ ᱵᱟᱰᱟᱭ ᱥᱟᱱᱟᱭᱮᱫ ᱠᱤᱱᱟ, ᱚᱱᱟ ᱫᱚ ᱥᱟᱹᱨᱤ ᱠᱟᱛᱷᱟ ᱜᱮᱠᱤᱱ ᱚᱞ ᱠᱟᱜᱼᱟ᱾ ᱚᱱᱟ ᱟᱹᱛᱩ ᱨᱮᱜᱮ, ᱮᱸᱰᱮ ᱜᱮ ᱦᱟᱸᱜ ᱜᱳᱯᱤ ᱠᱟᱹᱱᱦᱟᱹᱭ ᱚᱯᱮᱨᱟ, ᱟᱵᱚ ᱡᱟᱦᱟᱸ ᱥᱟᱱᱛᱟᱲ ᱡᱟᱛᱨᱟ ᱪᱟᱹᱞᱩ ᱟᱠᱟᱱᱟ, ᱜᱳᱯᱤ ᱠᱟᱹᱱᱦᱟᱹᱭ ᱚᱯᱮᱨᱟ, ᱩᱱᱠᱩᱣᱟᱜ ᱠᱮᱢᱯ ᱫᱚ ᱚᱸᱰᱮ ᱜᱮ, ᱚᱸᱰᱮ ᱜᱮ ᱟᱠᱚᱣᱟᱜ ᱴᱷᱟᱶ ᱠᱟᱱ ᱛᱟᱠᱚᱣᱟ, ᱚᱸᱰᱮ ᱠᱷᱚᱡ ᱜᱮ ᱦᱟᱱᱛᱮ ᱱᱟᱛᱮ ᱠᱚ ᱪᱟᱞᱟᱜ ᱠᱟᱱᱟ᱾ ᱢᱟᱹᱞᱤᱠᱟᱜ ᱚᱲᱟᱜ ᱫᱚ ᱦᱟᱸᱜ ᱚᱸᱰᱮ ᱜᱮ᱾ ᱛᱚ ᱱᱚᱜᱼᱚᱭ ᱱᱚᱝᱠᱟ ᱠᱟᱛᱷᱟ ᱵᱟᱲᱟᱭ ᱠᱮᱫ ᱛᱟᱵᱚᱱᱟᱯᱮ᱾ ᱚᱠᱛᱚ ᱦᱚᱸ 9 ᱢᱤᱱᱤᱴ ᱪᱮᱛᱟᱱ ᱨᱮ ᱦᱩᱭᱮᱱ ᱜᱮᱭᱟ᱾ ᱛᱚ ᱛᱮᱦᱮᱧᱟᱜ ᱱᱚᱣᱟ ᱠᱚᱢᱮᱱᱴ ᱯᱟᱲᱦᱟᱣ ᱡᱟᱦᱟᱸ ᱞᱤᱧ ᱫᱚᱦᱚ ᱞᱮᱫᱼᱟ, ᱱᱚᱣᱟ ᱫᱚ ᱱᱚᱰᱮ ᱜᱮᱞᱤᱧ ᱢᱩᱪᱟᱹᱫᱟ᱾ ᱟᱨ ᱢᱤᱫᱴᱟᱝ ᱵᱷᱤᱰᱤᱭᱳ ᱨᱮ ᱦᱟᱸᱜ ᱵᱚᱱ ᱧᱮᱯᱮᱞᱚᱜᱼᱟ᱾ ᱱᱮᱠᱥᱴ ᱠᱚᱢᱮᱱᱴ ᱟᱯᱮ ᱱᱚᱝᱠᱟ ᱵᱷᱟᱹᱜᱤ ᱵᱷᱟᱹᱜᱤ ᱠᱚᱢᱮᱱᱴ ᱛᱟᱵᱚᱱ ᱯᱮ, ᱤᱱᱟᱹ ᱠᱷᱟᱡ ᱟᱹᱞᱤᱧ ᱚᱱᱟ ᱠᱚᱢᱮᱱᱴ ᱠᱚ ᱟᱹᱜᱩ ᱠᱟᱛᱮ ᱱᱮᱠᱥᱴ ᱵᱷᱤᱰᱤᱭᱳ ᱞᱤᱧ ᱵᱮᱱᱟᱣᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾